ᱤᱧᱤᱧ ᱢᱚᱱᱮᱭᱟ, ᱟᱫᱷᱟᱱ ᱢᱟᱹᱱᱢᱤ ᱛᱮᱦᱮᱧ ᱫᱚ ᱵᱟᱝ ᱜᱟᱯᱟ ᱢᱮᱱ ᱠᱟᱛᱮ ᱛᱟᱭᱱᱚᱢ ᱨᱮᱜᱮ ᱢᱮᱱᱟᱜ ᱠᱚᱣᱟ᱾ ᱟᱨ ᱟᱫᱷᱟᱱ ᱢᱟᱹᱱᱢᱤ ᱱᱚᱣᱟᱧ ᱠᱟᱹᱢᱤᱭᱟ, ᱦᱟᱱᱟᱧ ᱠᱟᱹᱢᱤᱭᱟ, ᱚᱱᱟ ᱩᱭᱦᱟᱹᱨ ᱩᱭᱦᱟᱹᱨ ᱛᱮᱜᱮ ᱛᱟᱭᱱᱚᱢ ᱨᱮᱜᱮ ᱠᱚ ᱛᱟᱦᱮᱸᱭᱮᱱᱟ᱾ ᱟᱨ ᱢᱤᱫ ᱦᱚᱲ ᱪᱮᱫ ᱦᱚᱸ ᱵᱟᱝ ᱵᱟᱪᱷᱱᱟᱣ ᱠᱟᱛᱮ ᱢᱤᱫᱴᱟᱝ ᱠᱟᱹᱢᱤ ᱨᱮ ᱞᱟᱜᱟᱛᱟᱨ ᱫᱷᱩᱨᱟᱹᱣ ᱠᱟᱛᱮᱭ ᱥᱟᱠᱥᱮᱥ ᱟᱠᱟᱱᱟ᱾ ᱢᱤᱫᱴᱟᱝ ᱜᱩᱨᱩ ᱟᱨ ᱩᱱᱤ ᱨᱮᱱ ᱢᱤᱫ ᱪᱮᱞᱟ ᱢᱤᱫ ᱫᱤᱱ ᱪᱟᱞᱟᱣ ᱪᱟᱞᱟᱣ ᱛᱮ ᱢᱤᱫᱴᱟᱝ ᱚᱱᱠᱟᱱ ᱴᱚᱸᱰᱟᱝ ᱴᱷᱟᱶ ᱛᱮᱠᱤᱱ ᱥᱮᱴᱮᱨᱮᱱᱟ᱾ ᱚᱸᱰᱮ ᱱᱟᱥᱮ ᱫᱟᱜ ᱛᱮᱛᱟᱝ ᱠᱮᱫ ᱠᱤᱱᱟᱹ᱾ ᱫᱟᱜ ᱛᱮᱛᱟᱝ ᱠᱮᱫ ᱠᱤᱱ ᱠᱷᱟᱱ ᱱᱟᱥᱮ ᱠᱤᱱ ᱫᱩᱲᱩᱵ ᱮᱱᱟ᱾ ᱚᱱᱟ ᱥᱩᱨ ᱥᱩᱯᱩᱨ ᱠᱚᱨᱮ ᱚᱠᱟ ᱨᱮᱦᱚᱸ ᱫᱟᱜ ᱜᱮ ᱵᱟᱹᱱᱩᱜ ᱟᱱᱟ᱾ ᱟᱫᱚ ᱟᱹᱠᱤᱱ ᱠᱤᱱ ᱤᱫᱤ ᱛᱚᱨᱟ ᱞᱮᱫ ᱫᱟᱜ ᱜᱮᱠᱤᱱ ᱧᱩ ᱠᱮᱫᱟ᱾ ᱡᱤᱨᱟᱹᱣ ᱠᱟᱱ ᱚᱠᱛᱚ ᱧᱮᱞ ᱠᱮᱫᱟ ᱠᱤᱱ, ᱚᱸᱰᱮ ᱟᱹᱰᱤ ᱡᱟᱭᱜᱟ ᱨᱮ ᱦᱟᱸᱰᱮ ᱱᱟᱰᱮ ᱟᱹᱰᱤ ᱩᱛᱟᱹᱨ ᱠᱚ ᱛᱟᱲᱟᱣ ᱟᱠᱟᱫᱟ᱾ ᱢᱟᱱᱮ ᱦᱟᱸᱰᱮ ᱱᱟᱰᱮ ᱫᱚᱢᱮ ᱠᱚ ᱠᱷᱟᱨᱟᱝ ᱟᱠᱟᱫᱟ, ᱠᱩᱧ ᱞᱮᱠᱟ᱾ ᱢᱮᱱᱠᱷᱟᱱ ᱚᱸᱰᱮ ᱚᱠᱟ ᱠᱩᱧ ᱨᱮᱦᱚᱸ ᱫᱟᱜ ᱜᱮ ᱵᱟᱹᱱᱩᱜ ᱟᱱ ᱜᱮᱭᱟ᱾ ᱮᱱᱠᱷᱟᱱ ᱩᱱᱤ ᱪᱮᱞᱟᱣᱟᱜ ᱢᱚᱱᱮ ᱨᱮ ᱠᱩᱠᱞᱤ ᱥᱤᱨᱡᱟᱹᱣ ᱮᱱᱟ᱾ ᱟᱫᱚ ᱩᱱᱤ ᱜᱩᱨᱩ ᱵᱟᱵᱟᱭ ᱠᱩᱞᱤ ᱠᱮᱫᱮᱭᱟ, "ᱟᱪᱪᱷᱟ ᱜᱩᱨᱩ ᱵᱟᱵᱟ, ᱱᱚᱰᱮ ᱦᱟᱸᱰᱮ ᱱᱟᱰᱮ ᱩᱱᱟᱹᱜ ᱴᱷᱮᱱ ᱠᱚ ᱛᱟᱲᱟᱣ ᱟᱠᱟᱫᱟ, ᱢᱮᱱᱠᱷᱟᱱ ᱚᱠᱟ ᱠᱩᱧ ᱨᱮᱦᱚᱸ ᱫᱟᱜ ᱜᱮ ᱵᱟᱹᱱᱩᱜᱼᱟ ᱪᱮᱫᱟᱜ? ᱱᱚᱝᱠᱟ ᱫᱚ ᱚᱠᱚᱭᱮ ᱠᱷᱟᱨᱟᱝ ᱟᱠᱟᱫᱟ?" ᱟᱫᱚ ᱩᱱᱨᱮ ᱜᱩᱨᱩ ᱵᱟᱵᱟᱭ ᱢᱮᱱ ᱠᱮᱫᱟ, "ᱢᱤᱫ ᱦᱚᱲᱮ ᱦᱮᱡ ᱞᱮᱱᱟ ᱱᱚᱰᱮ ᱛᱟᱦᱮᱱ ᱴᱷᱟᱶ ᱮ ᱵᱮᱱᱟᱣᱟ ᱢᱮᱱᱛᱮ, ᱢᱮᱱᱠᱷᱟᱱ ᱱᱚᱰᱮ ᱫᱟᱜ ᱵᱟᱝ ᱠᱷᱟᱹᱛᱤᱨ, ᱫᱟᱜ ᱵᱟᱝ ᱮ ᱧᱟᱢ ᱫᱟᱲᱮᱭᱟᱜ ᱠᱷᱟᱹᱛᱤᱨ ᱩᱱᱤ ᱦᱚᱲ ᱫᱚ ᱱᱚᱰᱮ ᱠᱷᱚᱱᱮ ᱪᱟᱞᱟᱣ ᱟᱠᱟᱱᱟ᱾ ᱠᱷᱟᱹᱞᱤ ᱱᱚᱣᱟ ᱦᱟᱸᱰᱮ ᱱᱟᱰᱮ ᱠᱷᱟᱨᱟᱝ ᱠᱚᱜᱮ ᱥᱟᱨᱮᱡ ᱟᱠᱟᱱᱟ᱾" ᱟᱫᱚ ᱩᱱᱨᱮ ᱩᱱᱤ ᱪᱮᱞᱟᱭ ᱢᱮᱱ ᱠᱮᱫᱟ, ᱢᱮᱱᱠᱷᱟᱱ ᱩᱱᱨᱮ ᱩᱱᱤ ᱜᱩᱨᱩ ᱵᱟᱵᱟᱭ ᱢᱮᱱ ᱠᱮᱫᱟ, "ᱩᱱᱤ ᱦᱚᱲ ᱫᱚ ᱯᱳᱭᱞᱳ ᱢᱤᱫ ᱴᱷᱮᱱᱮ ᱛᱟᱲᱟᱣ ᱠᱮᱫᱟ, ᱢᱮᱱᱠᱷᱟᱱ ᱠᱤᱪᱷᱩ ᱥᱟᱺᱜᱤᱧ ᱛᱟᱲᱟᱣ ᱠᱮᱫ ᱛᱟᱭᱱᱚᱢ ᱡᱚᱠᱷᱚᱱ ᱫᱟᱜ ᱵᱟᱝ ᱮ ᱧᱟᱢ ᱞᱮᱫᱟ, ᱟᱨᱦᱚᱸ ᱮᱴᱟᱜ ᱴᱷᱮᱱ ᱛᱟᱲᱟᱣ ᱮ ᱫᱷᱩᱨᱟᱹᱣ ᱮᱱᱟ᱾ ᱟᱨᱦᱚᱸ ᱚᱸᱰᱮ ᱵᱟᱭ ᱧᱟᱢ ᱞᱮᱫ ᱛᱮ ᱮᱴᱟᱜ ᱴᱷᱮᱱᱮ ᱛᱟᱲᱟᱣ ᱠᱮᱫᱟ᱾ ᱢᱮᱱᱠᱷᱟᱱ ᱚᱱᱠᱟ ᱠᱟᱛᱮ ᱟᱹᱰᱤ ᱴᱷᱮᱱᱮ ᱛᱟᱲᱟᱣ ᱠᱮᱫ ᱨᱮᱦᱚᱸ ᱫᱟᱜ ᱫᱚ ᱵᱟᱭ ᱧᱟᱢ ᱞᱮᱫ ᱜᱮᱭᱟ᱾ ᱢᱮᱱᱠᱷᱟᱱ ᱩᱱᱤ ᱦᱚᱲ ᱩᱱᱟᱹᱜ ᱡᱟᱭᱜᱟ ᱨᱮ ᱵᱟᱝ ᱛᱟᱲᱟᱣ ᱠᱟᱛᱮ ᱢᱤᱫᱴᱟᱝ ᱡᱟᱭᱜᱟ ᱨᱮ ᱛᱟᱲᱟᱣ ᱞᱮᱠᱷᱟᱱᱮ, ᱩᱱᱟᱹᱜ ᱠᱩᱧ ᱵᱟᱝ ᱛᱟᱲᱟᱣ ᱠᱟᱛᱮ ᱢᱤᱫᱴᱟᱝ ᱠᱩᱧ ᱨᱮᱜᱮ ᱥᱟᱱᱟᱢ ᱫᱟᱲᱮᱭ ᱮᱢ ᱞᱮᱠᱷᱟᱱ ᱫᱟᱜ ᱫᱚᱭ ᱧᱟᱢ ᱠᱮᱜᱮᱭᱟ᱾" ᱵᱚᱭᱦᱟ, ᱟᱵᱚᱣᱟᱜ ᱡᱤᱭᱚᱱ ᱨᱮᱦᱚᱸ ᱯᱟᱞᱮᱠ ᱱᱚᱝᱠᱟ ᱜᱮ᱾ ᱟᱵᱚ ᱡᱟᱦᱟᱸ ᱠᱟᱹᱢᱤ ᱵᱚᱱ ᱥᱟᱵᱟ ᱥᱮ ᱡᱟᱦᱟᱸ ᱠᱟᱹᱢᱤ ᱵᱚᱱ ᱫᱷᱩᱨᱟᱹᱜᱼᱟ, ᱚᱱᱟ ᱠᱟᱹᱢᱤ ᱵᱟᱝ ᱯᱩᱨᱟᱹᱣ ᱛᱮᱜᱮ ᱯᱷᱚᱞ ᱵᱚᱱ ᱟᱥᱚᱜᱼᱟ, ᱢᱮᱱᱠᱷᱟᱱ ᱯᱷᱚᱞ ᱫᱚ ᱵᱟᱝ ᱵᱚᱱ ᱧᱟᱢᱟ᱾ ᱟᱫᱚ ᱵᱚᱱ ᱟᱹᱲᱤᱥ ᱜᱚᱫᱚᱜ ᱛᱮ ᱟᱲᱟᱜ ᱜᱤᱰᱤ ᱠᱟᱛᱮᱫ ᱮᱴᱟᱜ ᱠᱟᱹᱢᱤ ᱵᱚᱱ ᱥᱟᱵᱟ᱾ ᱢᱮᱱᱠᱷᱟᱱ ᱡᱟᱹᱥᱛᱤ ᱢᱟᱹᱱᱢᱤ ᱱᱚᱣᱟ ᱠᱟᱛᱷᱟ ᱵᱟᱝ ᱵᱚᱱ ᱩᱭᱦᱟᱹᱨᱟ ᱡᱮ ᱡᱟᱦᱟᱸ ᱠᱟᱹᱢᱤᱧ ᱵᱟᱹᱜᱤ ᱦᱚᱴᱚᱣᱟᱜ ᱛᱮ ᱚᱸᱰᱮ ᱠᱷᱚᱱᱤᱧ ᱨᱩᱣᱟᱹᱲ ᱮᱱᱟ, ᱚᱱᱟ ᱥᱟᱠᱥᱮᱥ ᱠᱷᱚᱱᱟᱝ ᱟᱹᱰᱤ ᱥᱩᱨ ᱠᱷᱚᱱᱤᱧ ᱨᱩᱣᱟᱹᱲ ᱟᱠᱟᱱᱟ᱾ ᱢᱤᱫᱴᱟᱝ ᱠᱟᱛᱷᱟ ᱥᱟᱨᱟ ᱡᱤᱭᱚᱱ ᱵᱷᱳᱨ ᱩᱭᱦᱟᱹᱨ ᱫᱚᱦᱚᱭ ᱢᱮ, ᱠᱟᱹᱢᱤᱢ ᱯᱩᱨᱟᱹᱣ ᱞᱮᱠᱷᱟᱱ ᱡᱩᱫᱤ ᱵᱟᱢ ᱥᱟᱠᱥᱮᱥᱚᱜ ᱜᱮᱭᱟ, ᱢᱮᱱᱠᱷᱟᱱ ᱥᱤᱠᱷᱱᱟᱹᱛ ᱫᱚᱢ ᱧᱟᱢ ᱜᱮᱭᱟ᱾ ᱚᱱᱟᱛᱮ ᱡᱤᱣᱤ ᱥᱮᱸᱜᱮᱞᱮ ᱢᱮᱱᱟ, ᱵᱚᱫᱚᱞᱚᱜ ᱠᱟᱱ ᱡᱤᱭᱚᱱ ᱨᱮ ᱟᱢ ᱩᱭᱦᱟᱹᱨ ᱵᱚᱫᱚᱞ ᱢᱮ, ᱢᱟᱹᱱᱢᱤ ᱛᱩᱞᱩᱡ ᱛᱟᱲᱟᱢ ᱦᱚᱨ ᱨᱮ ᱟᱢ ᱦᱚᱸ ᱵᱚᱫᱚᱞᱚᱜ ᱢᱮ᱾ ᱟᱛᱨᱟ ᱠᱟᱹᱢᱤ ᱟᱞᱚᱢ ᱫᱚᱦᱚᱭ, ᱞᱚᱜ ᱛᱟᱢᱟ ᱡᱤᱣᱤ ᱥᱮᱸᱜᱮᱞ, ᱟᱢ ᱛᱟᱺᱜᱤ ᱛᱟᱲᱟᱜ ᱨᱮ ᱯᱟᱞᱮ ᱥᱮᱨᱢᱟ ᱤᱯᱤᱞ ᱮᱸᱜᱮᱞ᱾ ᱢᱟ ᱮᱱᱠᱷᱟᱱ ᱵᱚᱭᱦᱟ, ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾